ᱜᱟᱛᱮ ᱠᱚ, ᱥᱟᱱᱟᱢ ᱠᱚᱜᱮ ᱥᱟᱹᱜᱩᱱ ᱡᱚᱦᱟᱨ᱾ ᱤᱧ ᱜᱮ ᱢᱟᱥᱤᱫᱟ ᱟᱨ ᱢᱟᱥᱤᱫᱟ ᱚᱯᱷᱤᱥᱤᱭᱟᱞ ᱭᱩᱴᱩᱵᱽ ᱪᱮᱱᱮᱞ ᱨᱮ ᱟᱯᱮ ᱥᱟᱱᱟᱢ ᱠᱚ ᱥᱟᱹᱜᱩᱱ ᱟᱛᱟᱝ ᱫᱟᱨᱟᱢ᱾ ᱛᱚᱵᱮ ᱜᱟᱛᱮ ᱠᱚ, ᱫᱮᱞᱟ ᱵᱚᱱ ᱛᱮᱦᱮᱧᱟᱜ ᱵᱷᱤᱰᱤᱭᱳ ᱨᱮ ᱟᱵᱚ ᱵᱚᱱ ᱜᱟᱞᱢᱟᱨᱟᱜᱼᱟ ᱦᱮᱢᱚᱱᱛ ᱥᱚᱨᱮᱱ ᱨᱮᱱ ᱚᱲᱟᱜ ᱦᱚᱲ ᱠᱚᱞᱯᱚᱱᱟ ᱢᱩᱨᱢᱩ ᱥᱚᱨᱮᱱ, ᱜᱟᱱᱰᱮ ᱵᱤᱫᱷᱟᱭᱚᱠ, ᱟᱨ ᱟᱵᱚ ᱵᱚᱱ ᱜᱟᱞᱢᱟᱨᱟᱜᱼᱟ ᱩᱱᱤ ᱨᱮᱱ ᱧᱟᱛᱟᱛ ᱮᱨᱟ, ᱭᱟᱱᱤ ᱠᱤ ᱞᱟᱹᱴᱩᱭᱤᱡ ᱧᱟᱛᱟᱛ ᱮᱨᱟ ᱫᱩᱨᱜᱟ ᱥᱚᱨᱮᱱ ᱨᱮᱱ ᱚᱲᱟᱜ ᱦᱚᱲ, ᱭᱟᱱᱤ ᱠᱤ ᱵᱚᱸᱜᱟ ᱛᱟᱞᱟᱭᱮᱱᱮ ᱫᱩᱨᱜᱟ ᱥᱚᱨᱮᱱ, ᱡᱟᱦᱟᱸᱭ ᱫᱚ ᱥᱣᱚᱨᱜᱤᱭᱚ ᱫᱩᱨᱜᱟ ᱥᱚᱨᱮᱱ ᱨᱮᱱ ᱚᱲᱟᱜ ᱦᱚᱲ, ᱡᱟᱦᱟᱸᱭ ᱫᱚ᱾ ᱛᱚᱵᱮ ᱜᱟᱛᱮ ᱠᱚ, ᱱᱚᱰᱮ ᱵᱚᱱ ᱧᱮᱞᱮᱫ ᱠᱚᱣᱟ ᱥᱤᱛᱟ ᱥᱚᱨᱮᱱ, ᱠᱚᱞᱯᱚᱱᱟ ᱥᱚᱨᱮᱱ, ᱦᱮᱢᱚᱱᱛ ᱥᱚᱨᱮᱱ ᱟᱨ ᱵᱟᱥᱚᱱᱛ ᱥᱚᱨᱮᱱ, ᱡᱚᱛᱚ ᱱᱚᱰᱮ ᱢᱤᱫ ᱛᱮ ᱦᱮᱱᱟᱜ ᱠᱚᱣᱟ᱾ ᱟᱨ ᱱᱚᱰᱮ ᱵᱚᱱ ᱧᱮᱞᱮᱫ ᱠᱚᱣᱟ ᱠᱚᱞᱯᱚᱱᱟ ᱥᱚᱨᱮᱱ ᱟᱨ ᱡᱚᱭᱥᱨᱤ ᱥᱚᱨᱮᱱ, ᱵᱟᱥᱚᱱᱛ ᱥᱚᱨᱮᱱ ᱟᱨ ᱦᱮᱢᱚᱱᱛ ᱥᱚᱨᱮᱱ᱾ ᱱᱚᱰᱮ ᱫᱚ ᱥᱤᱛᱟ ᱥᱚᱨᱮᱱ ᱨᱮᱱ ᱠᱩᱲᱤ ᱢᱮᱱᱟᱭᱟ᱾ ᱱᱚᱰᱮ ᱫᱚ ᱟᱹᱠᱤᱱ ᱵᱟᱱᱟᱨ ᱧᱟᱛᱭᱟ ᱦᱮᱱᱟᱜ ᱠᱤᱱᱟ᱾ ᱥᱤᱛᱟ ᱥᱚᱨᱮᱱ, ᱱᱩᱠᱤᱱ ᱵᱟᱠᱷᱨᱟ ᱛᱮᱜᱮ ᱛᱮᱦᱮᱧ ᱵᱚᱱ ᱜᱟᱞᱢᱟᱨᱟᱜᱼᱟ᱾ ᱟᱫᱚ ᱟᱵᱚ ᱵᱚᱱ ᱵᱟᱲᱟᱭ ᱜᱮᱭᱟ, ᱱᱩᱠᱤᱱ ᱵᱟᱱᱟᱨ ᱧᱟᱛᱭᱟ ᱫᱚ ᱵᱟᱨᱭᱟ ᱯᱟᱨᱴᱤ ᱨᱮ ᱢᱮᱱᱟᱜ ᱠᱤᱱᱟ᱾ ᱭᱟᱱᱤ ᱠᱤ ᱡᱟᱵ ᱡᱮᱞ ᱮ ᱪᱟᱞᱟᱣ ᱮᱱᱟ ᱦᱮᱢᱚᱱᱛ ᱥᱚᱨᱮᱱ, ᱩᱱ ᱨᱮᱜᱮ ᱩᱱᱤ ᱫᱚ, ᱥᱤᱛᱟ ᱥᱚᱨᱮᱱ ᱫᱚ ᱡᱷᱟᱲᱠᱷᱚᱸᱰ ᱢᱩᱠᱛᱤ ᱢᱳᱨᱪᱟ ᱠᱷᱚᱱ ᱩᱰᱩᱠ ᱠᱟᱛᱮ ᱵᱤᱡᱮᱯᱤ ᱨᱮ ᱪᱟᱞᱟᱣ ᱟᱠᱟᱱᱟ᱾ ᱟᱫᱚ ᱩᱱ ᱥᱚᱢᱚᱭ ᱠᱷᱚᱱ ᱱᱤᱛ ᱦᱟᱹᱵᱤᱡ ᱪᱮᱫ ᱞᱮᱠᱟ ᱦᱮᱱᱟᱜ ᱠᱤᱱᱟ, ᱱᱚᱣᱟ ᱠᱚ ᱵᱟᱠᱷᱨᱟ ᱛᱮᱜᱮ ᱛᱮᱦᱮᱧᱟᱜ ᱵᱷᱤᱰᱤᱭᱳ ᱨᱮ ᱟᱵᱚ ᱵᱚᱱ ᱜᱟᱞᱢᱟᱨᱟᱜᱼᱟ᱾ ᱟᱫᱚ ᱜᱟᱛᱮ ᱠᱚ, ᱟᱵᱚ ᱵᱚᱱ ᱵᱟᱲᱟᱭ ᱜᱮᱭᱟ, ᱥᱤᱛᱟ ᱥᱚᱨᱮᱱ ᱫᱚ ᱵᱤᱡᱮᱯᱤ ᱨᱮ ᱪᱟᱞᱟᱣᱮᱱ ᱠᱷᱟᱡ ᱱᱩᱠᱩᱣᱟᱜ, ᱟᱹᱠᱤᱱ ᱧᱟᱛᱭᱟᱣᱟᱜ ᱫᱚ ᱩᱱᱟᱹᱜ ᱜᱟᱞᱢᱟᱨᱟᱣ ᱥᱮ ᱜᱟᱯᱟᱞᱢᱟᱨᱟᱣ ᱫᱚ ᱵᱟᱝ ᱦᱩᱭᱩᱜ ᱠᱟᱱ ᱛᱟᱦᱮᱱᱟ᱾ ᱟᱵᱚ ᱵᱚᱱ ᱵᱟᱲᱟᱭ ᱜᱮᱭᱟ, ᱦᱟᱨ ᱚᱲᱟᱜ ᱨᱮᱭᱟᱜ ᱥᱮ ᱜᱷᱟᱨᱚᱸᱡᱽ ᱨᱮᱭᱟᱜ ᱥᱛᱷᱤᱛᱤ ᱯᱚᱨᱤᱥᱛᱷᱤᱛᱤ ᱥᱚᱢᱚᱭ ᱥᱚᱢᱚᱭ ᱨᱮ ᱵᱚᱫᱚᱞᱚᱜ ᱛᱟᱦᱮᱱᱟ᱾ ᱟᱨ ᱟᱵᱚ ᱵᱚᱱ ᱵᱟᱲᱟᱭ ᱜᱮᱭᱟ ᱡᱮ ᱧᱟᱛᱭᱟ ᱪᱮᱫ ᱞᱮᱠᱟ ᱠᱚ ᱛᱟᱦᱮᱱᱟ ᱢᱮᱱᱛᱮ᱾ ᱟᱫᱚ ᱱᱩᱠᱤᱱ ᱦᱚᱸ ᱵᱟᱛᱪᱤᱛ ᱮᱢᱟᱱ ᱛᱮᱭᱟᱜ ᱥᱟᱱᱟᱢ ᱫᱚ ᱮᱠᱟᱞ ᱵᱚᱱᱫᱚ ᱞᱮᱠᱟᱜᱮ ᱵᱚᱱᱫᱚ ᱛᱟᱦᱮᱸ ᱞᱮᱱᱟ, ᱵᱟᱹᱠᱤᱱ ᱜᱟᱞᱢᱟᱨᱟᱜ ᱠᱟᱱ ᱛᱟᱦᱮᱱᱟ᱾ ᱟᱵᱚ ᱵᱚᱱ ᱧᱮᱞᱮᱫ ᱛᱟᱦᱮᱱᱟ ᱥᱳᱥᱟᱞ ᱢᱤᱰᱤᱭᱟ ᱠᱚᱨᱮ ᱦᱚᱸ ᱵᱟᱹᱠᱤᱱ ᱜᱟᱞᱢᱟᱨᱟᱜ ᱠᱟᱱ ᱛᱟᱦᱮᱱᱟ᱾ ᱢᱮᱱᱠᱷᱟᱱ ᱠᱚᱞᱯᱚᱱᱟ ᱢᱩᱨᱢᱩ ᱥᱚᱨᱮᱱ ᱫᱚ ᱟᱡ ᱨᱮᱱ ᱞᱟᱹᱴᱩᱭᱤᱡ ᱧᱟᱛᱭᱟ ᱥᱮ ᱧᱟᱛᱟᱛ ᱮᱨᱟᱣᱟᱜ ᱠᱟᱵᱷᱤ ᱵᱷᱤ ᱵᱟᱝ ᱫᱚ ᱨᱟᱡᱽᱱᱤᱛᱤ ᱵᱟᱠᱷᱨᱟ ᱛᱮ, ᱵᱟᱝ ᱫᱚ ᱜᱷᱟᱨᱚᱸᱡᱽ ᱮᱢᱟᱱ ᱠᱚ ᱵᱟᱠᱷᱨᱟ ᱛᱮ, ᱠᱟᱵᱷᱤ ᱵᱷᱤ ᱩᱱᱤ ᱵᱟᱠᱷᱨᱟ ᱛᱮ ᱡᱟᱦᱟᱱ ᱵᱟᱹᱲᱤᱡᱟᱜ ᱫᱚ ᱱᱤᱛ ᱦᱟᱹᱵᱤᱡ ᱛᱮ ᱵᱟᱭ ᱨᱚᱲ ᱟᱠᱟᱫᱟ᱾ ᱦᱟᱞᱟᱸᱠᱤ ᱥᱤᱛᱟ ᱥᱚᱨᱮᱱ ᱫᱚ ᱡᱷᱟᱲᱠᱷᱚᱸᱰ ᱥᱚᱨᱠᱟᱨ ᱵᱟᱠᱷᱨᱟ ᱥᱮ ᱟᱹᱰᱤᱜᱟᱱ ᱟᱭᱢᱟ ᱞᱮᱠᱟᱱᱟᱜ ᱮ ᱨᱚᱲ ᱠᱮᱫᱟ, ᱢᱮᱱᱠᱷᱟᱱ ᱦᱮᱢᱚᱱᱛ ᱥᱚᱨᱮᱱ ᱦᱚᱸ ᱟᱨ ᱥᱤᱛᱟ ᱥᱚᱨᱮᱱ ᱱᱩᱠᱤᱱ ᱫᱚ ᱢᱤᱫ ᱠᱟᱛᱷᱟ ᱦᱚᱸ ᱱᱤᱛ ᱦᱟᱹᱨᱤᱡ ᱛᱮ ᱵᱟᱝᱠᱤᱱ ᱨᱚᱲ ᱟᱠᱟᱫᱟ ᱩᱱᱤ ᱵᱟᱠᱷᱨᱟ ᱛᱮᱫᱚ᱾ ᱟᱫᱚ ᱛᱤᱦᱤᱧ ᱩᱱᱠᱤᱱ ᱪᱮᱫ ᱞᱮᱠᱟ ᱢᱮᱱᱟᱜ ᱠᱤᱱᱟ, ᱢᱟᱱᱮ ᱱᱮᱛᱟᱨ ᱩᱱᱠᱤᱱ ᱪᱮᱫ ᱞᱮᱠᱟ ᱢᱮᱱᱟᱜ ᱠᱤᱱᱟ, ᱡᱚᱠᱷᱚᱱ ᱩᱱᱠᱤᱱ ᱨᱮᱱ ᱦᱚᱧᱦᱟᱨ ᱛᱮ ᱫᱤᱥᱚᱢ ᱜᱩᱨᱩ ᱥᱤᱵᱩ ᱥᱚᱨᱮᱱᱮ ᱵᱚᱸᱜᱟ ᱛᱟᱞᱟᱭᱮᱱᱟ, ᱚᱱᱟ ᱵᱟᱫ ᱠᱷᱚᱱ ᱩᱱᱠᱤᱱ ᱫᱚ ᱪᱮᱫ ᱞᱮᱠᱟ ᱦᱮᱱᱟᱜ ᱠᱤᱱᱟ᱾ ᱟᱫᱚ ᱜᱟᱛᱮ ᱠᱚ, ᱥᱟᱹᱨᱤᱜᱮ ᱡᱚᱠᱷᱚᱱ ᱚᱲᱟᱜ ᱨᱮ ᱫᱩᱠ ᱢᱩᱥᱤᱵᱟᱛ ᱯᱟᱲᱟᱣ ᱞᱮᱱᱠᱷᱟᱱ ᱟᱵᱚ ᱵᱚᱱ ᱵᱟᱲᱟᱭ ᱜᱮᱭᱟ, ᱡᱟᱦᱟᱸ ᱛᱤᱱᱟᱹᱜ ᱮᱢ ᱫᱩᱥᱢᱟᱱ ᱟᱠᱟᱱ ᱵᱚᱭᱦᱟ ᱥᱮ ᱧᱟᱛᱭᱟ, ᱛᱚᱵᱮ ᱥᱩᱞᱩᱠᱚᱜ ᱜᱮ ᱦᱩᱭᱩᱜ ᱛᱟᱢᱟ᱾ ᱮᱱᱛᱮ ᱵᱟᱢ ᱥᱩᱞᱩᱠ ᱥᱩᱯᱩᱞᱩᱠ ᱞᱮᱱᱠᱷᱟᱱ ᱫᱚ ᱟᱢᱨᱮᱱ ᱡᱟᱦᱟᱸᱭ ᱜᱚᱜᱚ ᱵᱟᱵᱟ ᱠᱟᱱᱟ ᱠᱚ, ᱩᱱᱠᱩ ᱫᱚ ᱪᱮᱫ ᱞᱮᱠᱟᱛᱮ ᱟᱢᱮᱢ ᱪᱤᱠᱟ ᱫᱟᱲᱮᱭᱟᱠᱚᱣᱟ, ᱪᱮᱫ ᱞᱮᱠᱟᱛᱮ ᱩᱱᱠᱩᱣᱟᱜ ᱠᱨᱤᱭᱟᱠᱨᱚᱢᱮᱢ ᱯᱟᱨᱚᱢ ᱫᱟᱲᱮᱭᱟᱛᱟᱠᱚᱣᱟ? ᱚᱱᱟᱛᱮ ᱩᱱᱠᱤᱱ ᱵᱟᱱᱟ ᱦᱚᱲ ᱥᱮ ᱡᱚᱠᱷᱚᱱᱮ ᱵᱚᱸᱜᱟ ᱛᱟᱞᱟᱭᱮᱱᱟ ᱥᱤᱵᱩ ᱥᱚᱨᱮᱱ, ᱩᱱ ᱠᱷᱚᱱ ᱜᱮ ᱩᱱᱠᱩ ᱥᱟᱱᱟᱢ ᱦᱚᱲ ᱠᱚ ᱡᱟᱨᱣᱟᱭᱮᱱᱟ ᱢᱤᱫ ᱴᱷᱮᱱ, ᱦᱮᱢᱟᱱᱛ ᱥᱚᱨᱮᱱ ᱛᱟᱹᱠᱤᱱ ᱦᱚᱸ ᱟᱨ ᱱᱚᱛᱮ ᱠᱚᱞᱯᱚᱱᱟ ᱢᱩᱨᱢᱩ ᱛᱟᱠᱚ ᱥᱮ ᱪᱮᱫ ᱠᱚ ᱢᱮᱱᱟ, ᱥᱤᱛᱟ ᱥᱚᱨᱮᱱ ᱛᱟᱠᱚ, ᱱᱩᱠᱩ ᱟᱡ ᱨᱮᱱ ᱵᱟᱱᱟᱨ ᱠᱩᱲᱤ ᱞᱮᱠᱟᱛᱮ ᱩᱱᱠᱩ ᱦᱚᱸ ᱚᱲᱟᱜ ᱛᱮᱠᱚ ᱦᱮᱡ ᱮᱱᱟ᱾ ᱡᱚᱵᱠᱤ ᱩᱱᱠᱩ ᱫᱚ ᱮᱠᱮᱱ ᱟᱞᱟᱫᱟ ᱟᱞᱟᱫᱟ ᱡᱟᱭᱜᱟ ᱨᱮᱠᱚ ᱛᱟᱦᱮᱱ ᱠᱟᱱᱟ, ᱚᱱᱟ ᱫᱚᱵᱚᱱ ᱵᱟᱰᱟᱭ ᱜᱮᱭᱟ᱾ ᱟᱫᱚ ᱩᱱᱠᱤᱱ ᱵᱟᱱᱟᱨ ᱧᱟᱛᱭᱟ ᱟᱨ ᱥᱤᱛᱟ ᱥᱚᱨᱮᱱ ᱨᱮᱱ ᱠᱩᱲᱤ ᱜᱤᱫᱽᱨᱟᱹ, ᱱᱩᱠᱩ ᱦᱚᱸ ᱚᱲᱟᱜ ᱠᱚ ᱦᱮᱡ ᱮᱱᱟ ᱟᱨ ᱚᱲᱟᱜ ᱨᱮ ᱦᱮᱡ ᱠᱟᱛᱮ ᱚᱲᱟᱜ ᱨᱮᱭᱟᱜ ᱪᱮᱫ ᱠᱟᱹᱢᱤ ᱠᱚ ᱠᱟᱱᱟ, ᱥᱟᱱᱟᱢ ᱠᱟᱹᱢᱤ ᱢᱤᱞᱟᱹᱣ ᱛᱮ ᱠᱟᱹᱢᱤ ᱠᱚ ᱫᱷᱩᱨᱟᱹᱣ ᱮᱱᱟ᱾ ᱢᱤᱞᱟᱹᱣ ᱛᱮ ᱠᱟᱹᱢᱤ ᱠᱚ ᱫᱷᱩᱨᱟᱹᱣ ᱮᱱᱟ᱾ ᱩᱱ ᱠᱷᱚᱱ ᱜᱮ ᱥᱤᱛᱟ ᱥᱚᱨᱮᱱ ᱟᱨ ᱟᱡ ᱨᱮᱱ ᱧᱟᱛᱟ ᱛᱮᱨᱟ, ᱱᱩᱠᱤᱱ ᱫᱚ ᱜᱟᱞᱢᱟᱨᱟᱜ ᱠᱤᱱ ᱫᱷᱩᱨᱟᱹᱣ ᱮᱱᱟ᱾ ᱚᱲᱟᱜ ᱨᱮᱭᱟᱜ ᱠᱟᱹᱢᱤ ᱨᱮᱫᱚ ᱜᱟᱞᱢᱟᱨᱟᱣ ᱡᱟᱹᱨᱩᱲ ᱠᱟᱱ ᱜᱮᱭᱟ, ᱪᱮᱫ ᱞᱮᱠᱟ ᱛᱮᱵᱚᱱ ᱯᱟᱨᱚᱢᱟ, ᱪᱮᱫ ᱞᱮᱠᱟ ᱛᱮᱵᱚᱱ ᱪᱤᱠᱟᱹᱭᱟ, ᱵᱟᱵᱚᱱ ᱪᱤᱠᱟᱹᱭᱟ, ᱪᱮᱫ ᱜᱷᱟᱴᱟᱜ ᱠᱟᱱᱟ, ᱥᱟᱱᱟᱢᱟᱜ ᱜᱟᱞᱢᱟᱨᱟᱣ ᱦᱩᱭᱩᱜ ᱜᱮᱭᱟ᱾ ᱛᱚᱵᱮ ᱩᱱ ᱠᱷᱚᱱ ᱜᱮ ᱟᱨᱦᱚᱸ ᱫᱷᱤᱨᱮ ᱫᱷᱤᱨᱮ ᱜᱟᱞᱢᱟᱨᱟᱜ ᱠᱤᱱ ᱫᱷᱩᱨᱟᱹᱣ ᱮᱱᱟ᱾ ᱟᱫᱚ ᱢᱚᱡᱽ ᱜᱮᱠᱚ ᱛᱟᱵ ᱠᱮᱫᱟ᱾ ᱟᱨ ᱜᱚᱴᱟ ᱫᱤᱥᱚᱢ ᱨᱮᱱ ᱦᱚᱲ ᱠᱚ ᱡᱟᱨᱣᱟ ᱞᱮᱱᱟ, ᱟᱵᱚ ᱵᱚᱱ ᱵᱟᱲᱟᱭ ᱜᱮᱭᱟ᱾ ᱟᱹᱰᱤ ᱢᱚᱡᱽ ᱥᱤᱵᱩ ᱥᱚᱨᱮᱱᱟᱜ ᱵᱷᱚᱡᱽ ᱵᱷᱟᱛ ᱠᱚ ᱛᱟᱵ ᱮᱱᱟ᱾ ᱤᱥᱠᱮ ᱵᱟᱫ ᱵᱷᱚᱡᱽ ᱵᱷᱟᱛ ᱯᱟᱨᱚᱢᱮᱱ ᱥᱟᱶ ᱛᱮᱜᱮ ᱥᱟᱱᱟᱢ ᱟᱯᱱᱟ ᱟᱯᱱᱤ ᱡᱟᱭᱜᱟ ᱠᱚ ᱪᱟᱞᱟᱣ ᱮᱱᱟ᱾ ᱟᱯᱱᱟ ᱟᱯᱱᱤ ᱡᱟᱭᱜᱟ ᱠᱚ ᱪᱟᱞᱟᱣ ᱮᱱᱟ, ᱟᱯᱱᱟ ᱟᱯᱱᱤ ᱨᱟᱡᱽᱱᱤᱛᱤᱠ ᱯᱟᱨᱴᱤ ᱥᱟᱢᱵᱲᱟᱣ ᱠᱚ ᱫᱷᱩᱨᱟᱹᱣ ᱮᱱᱟ᱾ ᱛᱚᱵᱮ ᱱᱮᱛᱟᱨ ᱩᱱᱠᱤᱱ ᱪᱮᱫ ᱞᱮᱠᱟ ᱦᱮᱱᱟᱜ ᱠᱤᱱᱟ? ᱦᱟᱞᱟᱸᱠᱤ ᱟᱵᱚ ᱵᱚᱱ ᱵᱟᱲᱟᱭ ᱜᱮᱭᱟ, ᱨᱟᱡᱽᱱᱤᱛᱤ ᱫᱚ ᱨᱟᱡᱽᱱᱤᱛᱤ ᱠᱟᱱᱟ, ᱟᱨ ᱨᱟᱡᱽᱱᱤᱛᱤ ᱨᱮᱫᱚ ᱯᱚᱨᱤᱵᱟᱨ ᱨᱮᱱ ᱦᱚᱲ ᱡᱟᱦᱟᱸᱴᱟᱜ ᱨᱮᱜᱮ ᱢᱮᱱᱟᱢ, ᱡᱟᱦᱟᱸ ᱞᱮᱠᱟ ᱜᱮ ᱢᱮᱱᱟᱢ, ᱟᱢ ᱫᱚ ᱨᱟᱡᱽᱱᱤᱛᱤ ᱵᱟᱠᱷᱨᱟ ᱛᱮᱫᱚ ᱟᱢ ᱫᱚ ᱠᱟᱸᱴᱤ ᱠᱤ ᱴᱟᱠᱠᱟᱨ ᱜᱮᱢ ᱴᱟᱠᱨᱟᱜᱼᱟ᱾ ᱢᱮᱱᱠᱷᱟᱱ ᱥᱤᱛᱟ ᱥᱚᱨᱮᱱ ᱟᱨ ᱠᱚᱞᱯᱚᱱᱟ ᱢᱩᱨᱢᱩ ᱥᱚᱨᱮᱱ, ᱱᱩᱠᱤᱱ ᱫᱚ ᱱᱮᱛᱟᱨ ᱟᱹᱰᱤ ᱢᱚᱡᱽ ᱥᱟᱹᱜᱟᱹᱭ ᱨᱮ ᱢᱮᱱᱟᱜ ᱠᱤᱱᱟ᱾ ᱟᱨ ᱱᱤᱛᱚᱜ ᱫᱚ ᱩᱱᱠᱤᱱ ᱯᱷᱳᱱ ᱛᱮᱠᱤᱱ ᱜᱟᱞᱢᱟᱨᱟᱜ ᱠᱟᱱᱟ, ᱜᱟᱯᱟᱞᱢᱟᱨᱟᱜ ᱠᱟᱱ ᱜᱮᱭᱟ ᱠᱤᱱ, ᱡᱟᱦᱟᱸ ᱛᱤᱥ ᱠᱚᱨᱮ ᱠᱤᱱ ᱜᱟᱞᱢᱟᱨᱟᱜ ᱠᱟᱱ ᱜᱮᱭᱟ ᱟᱠᱚᱣᱟᱜ ᱜᱷᱟᱨᱚᱸᱡᱽ ᱵᱟᱠᱷᱨᱟ ᱛᱮ᱾ ᱱᱚᱝᱠᱟ ᱠᱷᱚᱵᱚᱨ ᱧᱟᱢᱚᱜ ᱠᱟᱱᱟ ᱡᱮ ᱟᱠᱚᱣᱟᱜ ᱜᱷᱟᱨᱚᱸᱡᱽ ᱨᱮ ᱱᱤᱛᱚᱜ ᱢᱤᱫᱴᱮᱱ ᱦᱟᱱᱦᱟᱨ ᱛᱮᱫ ᱢᱮᱱᱟᱭᱟ, ᱡᱟᱦᱟᱸᱭ ᱫᱚ ᱥᱤᱵᱩ ᱥᱚᱨᱮᱱ ᱨᱮᱱ ᱚᱲᱟᱜ ᱦᱚᱲ, ᱩᱱᱤ ᱵᱟᱠᱷᱨᱟ ᱛᱮ ᱩᱱᱠᱤᱱ ᱫᱚᱠᱤᱱ ᱜᱟᱞᱢᱟᱨᱟᱜᱼᱟ, ᱢᱮᱱᱠᱷᱟᱱ ᱨᱟᱡᱽᱱᱤᱛᱤ ᱵᱟᱠᱷᱨᱟ ᱛᱮᱫᱚ ᱱᱟᱥᱮ ᱦᱚᱸ ᱵᱟᱝᱠᱤᱱ ᱜᱟᱞᱢᱟᱨᱟᱜᱼᱟ᱾ ᱟᱫᱚ ᱱᱚᱣᱟ ᱫᱚ ᱧᱟᱛᱭᱟᱣᱟᱜ ᱠᱟᱛᱷᱟ ᱠᱟᱱᱟ᱾ ᱚᱱᱟᱛᱮ ᱩᱱᱠᱤᱱ ᱫᱚ ᱱᱤᱛᱚᱜ ᱩᱱᱤ ᱡᱚᱠᱷᱚᱱ ᱩᱱᱤ ᱜᱚᱜᱚ ᱦᱚᱲ ᱢᱮᱱᱟᱭ ᱠᱷᱟᱱ, ᱩᱱᱠᱤᱱ ᱨᱮᱱ ᱦᱟᱱᱦᱟᱨ ᱛᱮᱫ ᱢᱮᱱᱟᱭ ᱠᱷᱟᱱ ᱫᱚ ᱱᱤᱛᱚᱜ ᱫᱚ ᱩᱱᱠᱤᱱ ᱫᱚ ᱮᱱᱛᱮ ᱜᱟᱯᱟᱞᱢᱟᱨᱟᱣ ᱫᱚ ᱦᱩᱭᱩᱜ ᱛᱟᱹᱠᱤᱱ ᱜᱮᱭᱟ᱾ ᱤᱥᱞᱤᱭᱮ ᱦᱩᱭᱩᱜ ᱛᱟᱹᱠᱤᱱ ᱜᱮᱭᱟ, ᱪᱮᱫᱟᱜ ᱥᱮ ᱡᱩᱫᱤ ᱵᱟᱹᱠᱤᱱ ᱜᱟᱞᱢᱟᱨᱟᱜ ᱠᱷᱟᱡ ᱛᱚ ᱩᱱᱤ ᱡᱚᱛᱚᱱ ᱦᱚᱪᱚᱭᱮᱭᱟ ᱠᱤᱱ ᱪᱮᱠᱟᱛᱮ? ᱟᱹᱠᱤᱱ ᱢᱟᱛᱚ ᱵᱟᱱᱟᱨ ᱜᱮ ᱱᱤᱛ ᱢᱟ ᱱᱮᱛᱟ ᱠᱟᱱ ᱠᱤᱱ, ᱨᱟᱡᱽᱱᱮᱛᱟ ᱠᱟᱱ ᱠᱤᱱ᱾ ᱚᱠᱟ ᱨᱮᱠᱤᱱ ᱛᱟᱦᱮᱱᱟ, ᱛᱤᱱᱨᱮ ᱚᱠᱟᱨᱮ ᱵᱟᱹᱠᱤᱱ ᱛᱟᱦᱮᱱᱟ, ᱟᱫᱚ ᱩᱱᱤ ᱡᱚᱛᱚᱱ ᱞᱟᱹᱜᱤᱫ ᱛᱚ ᱢᱤᱫᱴᱮᱱ ᱦᱚᱲ ᱪᱟᱹᱭ᱾ ᱟᱹᱠᱤᱱ ᱦᱟᱛ ᱛᱮᱢᱟ ᱵᱟᱹᱠᱤᱱ ᱡᱚᱛᱚᱱ ᱫᱟᱲᱮᱭᱟᱜᱼᱟ᱾ ᱟᱫᱚ ᱩᱱᱤ ᱡᱚᱠᱷᱚᱱ ᱡᱩᱫᱤ ᱵᱟᱨᱭᱟ ᱠᱤᱢᱤᱱ ᱢᱮᱱᱟᱜ ᱠᱤᱱ ᱛᱟᱭᱟ ᱥᱮ ᱯᱮᱭᱟ ᱠᱤᱢᱤᱱ ᱢᱮᱱᱟᱜ ᱠᱚ ᱛᱟᱭᱟ, ᱡᱩᱫᱤ ᱩᱱᱤ ᱵᱟᱠᱚ ᱧᱮᱞᱮ, ᱛᱚᱵᱮ ᱫᱚ ᱚᱠᱚᱭ ᱧᱮᱞᱮᱭᱟ? ᱟᱫᱚ ᱩᱱᱤ ᱧᱮᱞ ᱞᱟᱹᱜᱤᱫ ᱩᱱᱠᱩ ᱫᱚ ᱞᱟᱹᱴᱩ ᱦᱚᱲ ᱠᱟᱱᱟ ᱠᱚ, ᱚᱱᱟᱛᱮ ᱦᱚᱲ ᱠᱚ ᱫᱚᱦᱚ ᱠᱚᱣᱟ ᱥᱮ ᱠᱚ ᱫᱚᱦᱚ ᱟᱠᱟᱫ ᱠᱚᱜᱮᱭᱟ᱾ ᱢᱮᱱᱠᱷᱟᱱ ᱚᱱᱟ ᱠᱷᱟᱨᱪᱟ ᱫᱚ ᱵᱟᱱᱟ ᱦᱚᱲ ᱛᱮᱜᱮ ᱮᱢᱚᱜ ᱦᱩᱭᱩᱜ ᱛᱟᱹᱠᱤᱱᱟ, ᱪᱮᱫᱟᱜ ᱥᱮ ᱵᱟᱱᱟ ᱦᱚᱲ ᱠᱟᱱᱟ ᱠᱤᱱ ᱩᱱᱤ ᱨᱮᱱ ᱜᱮ᱾ ᱟᱫᱚ ᱚᱱᱟᱛᱮ ᱩᱱᱠᱤᱱ ᱫᱚ ᱱᱤᱛᱚᱜ ᱜᱟᱞᱢᱟᱨᱟᱜ ᱠᱟᱱᱟ ᱠᱤᱱ ᱟᱹᱰᱤ ᱢᱚᱡᱽ᱾ ᱟᱹᱠᱤᱱ ᱧᱟᱛᱭᱟ ᱠᱤᱱ ᱯᱷᱳᱱ ᱡᱚᱱᱟᱜᱼᱟ, ᱯᱷᱳᱱ ᱨᱮᱠᱤᱱ ᱨᱚᱯᱚᱲ ᱠᱟᱱᱟ᱾ ᱨᱚᱯᱚᱲ ᱠᱟᱛᱮ ᱟᱠᱚᱣᱟᱜ ᱜᱷᱟᱨᱚᱸᱡᱽ ᱯᱚᱨᱤᱵᱟᱨ ᱪᱮᱫ ᱞᱮᱠᱟ ᱛᱮ ᱥᱩᱠ ᱥᱟᱱᱛᱤ ᱨᱮ ᱩᱱᱤ ᱜᱚᱜᱚ ᱦᱚᱸᱭ ᱛᱟᱦᱮᱱᱟ ᱟᱨ ᱩᱱᱤ ᱪᱮᱫ ᱞᱮᱠᱟ ᱡᱚᱛᱚᱱ ᱦᱩᱭᱩᱜᱼᱟ, ᱱᱚᱣᱟ ᱠᱚ ᱠᱟᱛᱷᱟ ᱜᱮᱠᱤᱱ ᱜᱟᱞᱢᱟᱨᱟᱜᱼᱟ᱾ ᱮᱴᱟᱜᱟᱜ ᱫᱚ ᱵᱤᱥᱮᱥ ᱠᱟᱛᱮ ᱨᱟᱡᱽᱱᱤᱛᱤ ᱥᱮᱫ ᱫᱚ ᱵᱟᱝᱠᱤᱱ ᱜᱟᱞᱢᱟᱨᱟᱜᱼᱟ᱾ ᱟᱫᱚ ᱨᱟᱡᱽᱱᱤᱛᱤ ᱨᱮ ᱪᱮᱫ ᱦᱩᱭ ᱫᱟᱲᱮᱭᱟᱜᱼᱟ ᱛᱤᱥᱚᱜ, ᱚᱱᱟ ᱫᱚ ᱵᱟᱵᱚᱱ ᱵᱟᱰᱟᱭ ᱫᱟᱲᱮᱭᱟᱜᱼᱟ᱾ ᱦᱮᱸ, ᱟᱨ ᱱᱤᱛᱚᱜ ᱫᱚ ᱥᱤᱛᱟ ᱥᱚᱨᱮᱱ ᱦᱚᱸ ᱵᱤᱡᱮᱯᱤ ᱨᱮᱜᱮ ᱛᱷᱟᱢᱟ ᱦᱩᱣᱟ ᱢᱮᱱᱟᱭᱟ, ᱟᱨ ᱠᱚᱞᱯᱚᱱᱟ ᱢᱩᱨᱢᱩ ᱛᱚ ᱩᱱᱤ ᱢᱟᱵᱚᱱ ᱵᱟᱲᱟᱭ ᱜᱮ, ᱩᱱᱤ ᱢᱟ ᱡᱷᱟᱲᱠᱷᱚᱸᱰ ᱢᱩᱠᱛᱤ ᱢᱳᱨᱪᱟ ᱨᱮᱜᱮ ᱛᱟᱦᱮᱱᱟᱭ᱾ ᱪᱮᱫᱟᱜ ᱡᱷᱟᱲᱠᱷᱚᱸᱰ ᱢᱩᱠᱛᱤ ᱢᱳᱨᱪᱟ ᱩᱱᱤ ᱧᱩᱨᱦᱟᱹᱜ ᱠᱟᱱ ᱚᱠᱛᱮ ᱠᱷᱚᱱᱮ ᱨᱟᱠᱟᱵ ᱨᱩᱣᱟᱹᱲ ᱠᱮᱫᱟ, ᱟᱨ ᱩᱱ ᱚᱠᱛᱮ ᱨᱮᱜᱮ ᱥᱤᱛᱟ ᱥᱚᱨᱮᱱ ᱫᱚᱭ ᱤᱠᱟᱹ ᱜᱤᱰᱤᱭᱮᱫᱟ᱾ ᱟᱫᱚ ᱱᱩᱠᱤᱱ ᱨᱮᱫᱚ ᱱᱚᱜᱼᱚᱭ ᱱᱚᱣᱟ ᱜᱮ ᱯᱷᱟᱨᱟᱠ ᱢᱮᱱᱟᱜᱼᱟ᱾ ᱟᱨ ᱱᱤᱛᱚᱜ ᱫᱚ ᱟᱹᱰᱤ ᱢᱚᱡᱽ ᱢᱮᱱᱟᱜ ᱠᱤᱱᱟ, ᱱᱚᱝᱠᱟ ᱠᱷᱚᱵᱚᱨ ᱵᱟᱰᱟᱭ ᱠᱟᱱᱟ᱾ ᱟᱫᱚ ᱴᱷᱤᱠ ᱜᱮᱭᱟ, ᱛᱚᱵᱮ ᱫᱮᱞᱟ ᱵᱚᱱ ᱛᱮᱦᱮᱧᱟᱜ ᱱᱚᱣᱟ ᱵᱷᱤᱰᱤᱭᱳ ᱫᱚ ᱱᱚᱰᱮ ᱜᱮᱵᱚᱱ ᱢᱩᱪᱟᱹᱫ ᱮᱫᱟ᱾ ᱟᱨᱦᱚᱸ ᱵᱚᱱ ᱧᱟᱯᱟᱢᱚᱜᱼᱟ ᱱᱮᱠᱥᱴ ᱵᱷᱤᱰᱤᱭᱳ ᱨᱮ᱾ ᱢᱟ ᱛᱚᱵᱮ ᱥᱟᱱᱟᱢ ᱠᱚᱜᱮ ᱤᱧ ᱥᱮᱱ ᱠᱷᱚᱱ ᱢᱩᱪᱟᱹᱫ ᱡᱚᱦᱟᱨ᱾